ᱵᱤᱴᱤᱭᱟᱨ ᱮᱞᱟᱠᱟ ᱪᱤᱨᱟᱝ ᱡᱤᱞᱟ ᱩᱛᱛᱚᱨ ᱨᱟᱱᱤᱜᱚᱛᱟ ᱨᱮ ᱦᱟᱥᱟ ᱥᱟᱨᱵᱷᱮ ᱠᱟᱹᱢᱤ ᱦᱚᱨᱟ ᱠᱚ ᱮᱛᱚᱦᱚᱵ ᱠᱮᱫᱟ ᱰᱨᱳᱱ ᱛᱮ᱾ ᱟᱨ ᱱᱚᱣᱟ ᱠᱟᱹᱢᱤ ᱦᱚᱨᱟ ᱫᱚ ᱮᱛᱚᱦᱚᱵ ᱟᱠᱟᱫᱼᱟ ᱵᱤᱴᱤᱟᱨ ᱨᱮᱱ ᱪᱤᱯ ᱯᱨᱚᱢᱳᱫ ᱵᱚᱲᱳᱣᱟᱜ ᱟᱹᱭᱩᱨ ᱛᱮ, ᱢᱮᱱᱫᱚ ᱠᱩᱨᱩᱢᱩᱴᱩ ᱛᱮ᱾ ᱟᱨ ᱱᱩᱭ ᱥᱟᱶᱛᱮ ᱟᱹᱰᱤ ᱜᱟᱱ ᱱᱮᱛᱟ ᱠᱚ ᱛᱟᱦᱮᱸ ᱠᱟᱱᱟ, ᱮᱢᱮᱞᱮ ᱛᱟᱦᱮᱸ ᱠᱟᱱᱟ, ᱣᱤᱞᱥᱚᱱ ᱦᱟᱸᱥᱫᱟ ᱤᱮᱢ ᱜᱚᱢᱠᱮ ᱦᱚᱸᱭ ᱛᱟᱦᱮᱸ ᱠᱟᱱᱟ᱾ ᱢᱮᱱᱠᱷᱟᱱ ᱦᱟᱥᱟ ᱥᱟᱨᱵᱷᱮ ᱠᱟᱹᱢᱤ ᱦᱚᱨᱟ ᱵᱟᱵᱚᱛ ᱨᱮ ᱟᱹᱰᱤ ᱜᱟᱱ ᱫᱟᱢᱟᱱ ᱠᱟᱛᱷᱟ ᱠᱚ ᱨᱚᱲ ᱥᱚᱫᱚᱨ ᱟᱠᱟᱫᱼᱟ᱾ ᱫᱮᱞᱟ ᱣᱤᱞᱥᱚᱱ ᱜᱚᱢᱠᱮᱭᱟᱜ ᱠᱟᱛᱷᱟ ᱠᱷᱚᱱ ᱟᱸᱡᱚᱢ ᱦᱚᱪᱚ ᱞᱮᱵᱚᱱ ᱜᱮ᱾ ᱟᱨ ᱨᱟᱹᱥᱠᱟᱹᱧ ᱵᱩᱡᱷᱟᱹᱣᱮᱫ ᱠᱟᱱᱟ ᱡᱮ ᱵᱤᱥᱮᱥ ᱠᱟᱭᱛᱮ ᱤᱭᱩᱯᱤᱯᱤᱮᱞ ᱫᱚᱞ ᱥᱮᱱ ᱠᱷᱚᱱ ᱤᱞᱮᱠᱥᱚᱱ ᱞᱟᱦᱟᱨᱮ ᱢᱤᱫᱴᱮᱱ ᱱᱚᱣᱟ ᱠᱟᱛᱷᱟ ᱛᱟᱦᱮᱸ ᱠᱟᱱᱟ ᱡᱮ ᱡᱚᱛᱚ ᱡᱟᱹᱛ ᱨᱮᱱ ᱜᱮ ᱟᱯᱟᱱ ᱟᱹᱯᱤᱱ ᱚᱫᱷᱤᱠᱟᱨ ᱠᱚ ᱧᱟᱢᱟ, ᱚᱱᱟ ᱢᱩᱫᱽᱨᱮ ᱡᱩᱢᱤ ᱡᱟᱭᱜᱟ ᱨᱮᱭᱟᱜ ᱢᱤᱫᱴᱮᱱ ᱛᱟᱦᱮᱸ ᱠᱟᱱᱟ ᱠᱟᱛᱷᱟ᱾ ᱛᱚ ᱚᱱᱟ ᱥᱮᱫ ᱞᱮᱠᱟᱛᱮ ᱱᱚᱣᱟ ᱥᱚᱨᱠᱟᱨ ᱜᱚᱴᱷᱚᱱ ᱛᱟᱭᱱᱚᱢ, ᱡᱮᱞᱮᱠᱟ ᱤᱧ ᱦᱚᱸ ᱢᱤᱫᱴᱮᱱ ᱮᱢᱥᱤᱮᱞᱮ ᱤᱮᱢ ᱤᱧ ᱡᱤᱢᱟᱹ ᱨᱮᱭᱟᱜ ᱠᱟᱛᱷᱟ ᱛᱟᱦᱮᱸ ᱠᱟᱱᱟ, ᱚᱱᱟ ᱦᱚᱸ ᱯᱩᱨᱟᱹᱣ ᱮᱱᱟ, ᱟᱭᱢᱟ ᱠᱤᱪᱷᱩ ᱜᱮ ᱯᱩᱨᱟᱹᱣ ᱮᱱᱟ᱾ ᱢᱮᱱᱠᱷᱟᱱ ᱛᱤᱦᱤᱧ ᱫᱚ ᱵᱤᱥᱮᱥ ᱠᱟᱭᱛᱮ ᱡᱟᱭᱜᱟ ᱡᱩᱢᱤ ᱵᱟᱵᱚᱫ ᱨᱮ ᱛᱟᱦᱮᱸ ᱠᱟᱱᱟ ᱜᱟᱯᱟᱞᱢᱟᱨᱟᱣ ᱚᱠᱟᱴᱟᱜ ᱪᱟᱞᱟᱜ ᱠᱟᱱ, ᱡᱮ ᱛᱤᱱᱟᱹᱜ ᱱᱚᱣᱟ ᱚᱧᱪᱚᱞ ᱨᱮᱱ, ᱵᱤᱥᱮᱥ ᱠᱟᱭᱛᱮ ᱱᱚᱣᱟ ᱩᱛᱛᱚᱨ ᱨᱩᱱᱤᱠᱷᱟᱛᱟ, ᱟᱵᱚᱣᱟᱜ ᱱᱚᱣᱟ ᱵᱚᱱ ᱢᱮᱱ ᱠᱮᱭᱟ ᱢᱚᱫᱟᱛᱤ ᱟᱨ ᱜᱟᱞᱟᱡᱷᱟᱲ, ᱯᱚᱥᱪᱤᱢ ᱜᱚᱞᱟᱡᱷᱟᱲ, ᱱᱚᱣᱟ ᱠᱚᱨᱮ ᱛᱤᱱᱟᱹᱜ ᱠᱚ ᱢᱮᱱᱟᱜ ᱠᱚ ᱟᱵᱚ ᱠᱚᱨᱮᱱ ᱦᱚᱲ ᱠᱚ, ᱵᱤᱥᱮᱥ ᱠᱟᱭᱛᱮ ᱦᱚᱲ ᱦᱚᱯᱚᱱ ᱟᱹᱛᱩ ᱛᱤᱱᱟᱹᱜ ᱢᱮᱱᱟᱜᱼᱟ, ᱱᱚᱣᱟ ᱠᱚᱨᱮ ᱡᱮᱢᱚᱱ ᱩᱱᱠᱩ ᱟᱠᱚᱣᱟᱜ ᱧᱩᱛᱩᱢ ᱨᱮ ᱡᱮᱢᱚᱱ ᱡᱩᱢᱤ ᱡᱟᱭᱜᱟ ᱠᱚ ᱧᱟᱢ, ᱯᱟᱴᱟ ᱠᱚ ᱧᱟᱢ, ᱚᱱᱟ ᱵᱟᱵᱚᱫ ᱛᱮ ᱛᱮᱦᱮᱧ ᱵᱤᱥᱮᱥ ᱠᱟᱭᱛᱮ ᱱᱚᱣᱟ ᱜᱟᱯᱟᱞᱢᱟᱨᱟᱣ ᱥᱮ ᱱᱚᱣᱟ ᱯᱨᱳᱜᱨᱟᱢ ᱫᱚᱦᱚ ᱟᱠᱟᱱᱟ᱾ ᱟᱫᱚ ᱱᱤᱛᱚᱜ ᱟᱹᱰᱤ ᱩᱥᱟᱹᱨᱟ ᱜᱮ ᱱᱚᱣᱟ ᱠᱚ ᱟᱹᱛᱩ ᱨᱮᱱ ᱡᱚᱛᱚ ᱢᱤᱢᱤᱫ ᱜᱷᱟᱨᱚᱸᱡᱽ ᱨᱮᱱ ᱟᱠᱚᱣᱟᱜ ᱧᱩᱛᱩᱢ ᱨᱮ ᱯᱟᱨᱢᱟᱱᱮᱱᱴ ᱢᱤᱫᱴᱮᱱ ᱟᱠᱚ ᱧᱩᱛᱩᱢ ᱨᱮ ᱞᱮᱱᱰ ᱰᱚᱠᱩᱢᱮᱱᱴ ᱧᱟᱢ ᱞᱟᱹᱜᱤᱫ ᱠᱚ ᱪᱟᱞᱟᱜ, ᱧᱟᱢ ᱞᱟᱹᱜᱤᱫᱚᱜ ᱠᱟᱱᱟ ᱠᱚ᱾ ᱟᱨ ᱱᱚᱣᱟ ᱥᱮᱫ ᱞᱮᱠᱟᱛᱮ ᱛᱤᱱᱟᱹᱜ ᱡᱟᱭᱜᱟ ᱡᱩᱢᱤ ᱨᱮᱭᱟᱜ ᱚᱫᱷᱤᱠᱟᱨ ᱠᱷᱚᱱ ᱠᱚ ᱵᱚᱧᱪᱤᱛᱚ ᱟᱠᱟᱱ ᱛᱟᱦᱮᱸ ᱠᱟᱱ, ᱱᱤᱛᱚᱜ ᱚᱱᱟ ᱫᱚ ᱪᱟᱵᱟᱜ ᱛᱟᱠᱚᱣᱟ᱾ ᱟᱨ ᱚᱱᱟ ᱥᱮᱫ ᱞᱮᱠᱟᱛᱮ ᱟᱹᱰᱤ ᱟᱭᱢᱟ ᱥᱚᱨᱠᱟᱨᱤ ᱥᱟ ᱥᱩᱵᱤᱫᱷᱟ ᱥᱮᱱ ᱠᱷᱚᱱ ᱦᱚᱸᱠᱚ ᱵᱚᱧᱪᱤᱛ ᱞᱮᱱᱟ, ᱡᱮᱦᱮᱛᱩ ᱩᱱᱠᱩ ᱧᱩᱛᱩᱢ ᱨᱮ ᱡᱩᱢᱤ ᱡᱟᱭᱜᱟ ᱵᱟᱹᱱᱩᱜᱼᱟ᱾ ᱛᱚ ᱱᱚᱣᱟ ᱦᱚᱸ ᱟᱹᱰᱤ ᱩᱥᱟᱹᱨᱟ ᱪᱟᱵᱟᱜ ᱞᱟᱹᱜᱤᱫᱚᱜ ᱠᱟᱱ ᱛᱟᱠᱚᱣᱟ, ᱱᱚᱣᱟ ᱡᱩᱢᱤ ᱡᱟᱭᱜᱟ ᱨᱮᱭᱟᱜ ᱠᱟᱜᱚᱡᱽ ᱠᱚ ᱧᱟᱢ ᱞᱮᱠᱷᱟᱱ ᱜᱮ᱾ ᱛᱚ ᱚᱱᱟ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱤᱞᱮᱠᱥᱚᱱ ᱞᱟᱦᱟ ᱟᱭᱢᱟ ᱦᱚᱲ ᱠᱚ ᱵᱚᱛᱚᱨ ᱦᱚᱪᱚ ᱞᱮᱫ ᱵᱚᱱᱟ, ᱱᱚᱣᱟ ᱥᱚᱨᱠᱟᱨ ᱮ ᱦᱮᱡ ᱞᱮᱱᱠᱷᱟᱱ ᱞᱟᱜᱟ ᱵᱚᱱᱟᱭ, ᱱᱚᱰᱮ ᱡᱩᱢᱤ ᱡᱟᱭᱜᱟ ᱨᱮᱭᱟᱜ ᱚᱫᱷᱤᱠᱟᱨ ᱵᱟᱝ ᱛᱟᱦᱮᱱᱟ, ᱚᱱᱠᱟᱱᱟᱜ ᱟᱹᱰᱤ ᱟᱭᱢᱟ ᱠᱟᱛᱷᱟ ᱩᱰᱩᱠ ᱞᱮᱱᱟ᱾ ᱢᱮᱱᱠᱷᱟᱱ ᱱᱩᱭ ᱥᱚᱨᱠᱟᱨ, ᱯᱨᱚᱢᱳᱫ ᱵᱚᱲᱚ ᱥᱚᱨᱠᱟᱨ ᱮ ᱯᱩᱥᱴᱟᱹᱣ ᱠᱮᱫᱟ ᱥᱮ ᱯᱨᱚᱢᱟᱱ ᱠᱮᱫᱟᱭ ᱡᱮ ᱥᱟᱹᱨᱤᱜᱮ ᱱᱚᱣᱟ ᱫᱚ ᱡᱚᱛᱚ ᱡᱟᱹᱛ ᱨᱮᱱ ᱠᱚ ᱞᱟᱹᱜᱤᱫ ᱠᱟᱱᱟ, ᱥᱟᱱᱟᱢ ᱡᱟᱹᱛ ᱨᱮᱱ ᱠᱚ ᱞᱟᱹᱜᱤᱫ ᱠᱟᱱᱟ ᱟᱨ ᱢᱚᱡᱽ ᱠᱟᱹᱢᱤ ᱦᱩᱭᱩᱜ ᱠᱟᱱᱟ᱾ ᱱᱤᱭᱟᱹ ᱜᱮ᱾ ᱟᱨ ᱟᱫᱚᱢ ᱦᱚᱲ ᱟᱠᱚᱣᱟᱜ ᱢᱟᱨᱮ ᱰᱤᱸᱰᱟᱹ ᱛᱮ ᱵᱟᱠᱚ ᱪᱟᱞᱟᱣ ᱫᱟᱲᱮ ᱠᱟᱣᱫᱟ, ᱚᱱᱟ ᱪᱮᱛᱟᱱ ᱨᱮ ᱪᱮᱫ ᱵᱮᱵᱚᱥᱛᱷᱟ ᱦᱩᱭᱩᱜᱼᱟ? ᱢᱟᱨᱮ ᱰᱤᱸᱰᱟᱹ ᱛᱮ ᱚᱠᱚᱭ ᱠᱚ ᱵᱟᱠᱚ ᱨᱩᱣᱟᱹᱲ ᱫᱟᱲᱮ ᱠᱟᱣᱫ, ᱚᱱᱟ ᱞᱟᱹᱜᱤᱫ ᱛᱮ ᱢᱤᱫᱴᱮᱱ ᱴᱤᱢ ᱵᱮᱱᱟᱣ ᱠᱟᱱᱟ ᱚᱞᱨᱮᱰᱤ, ᱢᱤᱫᱴᱮᱱ ᱥᱟᱨᱵᱷᱮ ᱦᱚᱸ ᱪᱟᱞᱟᱜ ᱠᱟᱱᱟ ᱡᱮ ᱚᱠᱟ ᱠᱚᱨᱮ ᱚᱠᱚᱭ ᱠᱚ ᱛᱟᱦᱮᱸ ᱠᱟᱱᱟ᱾ ᱟᱨ ᱚᱱᱟ ᱥᱮᱫ ᱞᱮᱠᱟᱛᱮ ᱱᱤᱛᱚᱜ ᱢᱤᱫᱴᱮᱱ ᱪᱮᱫ ᱞᱮᱠᱟᱛᱮ ᱩᱱᱠᱩ ᱤᱫᱤ ᱨᱩᱣᱟᱹᱲ ᱫᱟᱲᱮᱭᱟᱠᱚ ᱠᱮᱭᱟ, ᱚᱱᱟ ᱥᱮᱫ ᱞᱮᱠᱟᱛᱮ ᱟᱵᱚᱨᱮᱱ, ᱟᱵᱚ ᱵᱚᱨᱚ ᱵᱚᱭᱦᱟ ᱠᱷᱚᱱ ᱦᱚᱸ ᱢᱤᱫ ᱵᱟᱨ ᱫᱚᱞ ᱥᱚᱝᱜᱚᱴᱷᱚᱱ, ᱟᱵᱚ ᱦᱚᱲ ᱦᱚᱯᱚᱱ ᱠᱷᱚᱱ ᱦᱚᱸ ᱢᱤᱫ ᱵᱟᱨ ᱫᱚᱞ ᱥᱚᱝᱜᱚᱴᱷᱚᱱ ᱦᱚᱦᱚᱣᱟᱜ ᱠᱚ ᱛᱟᱦᱮᱸ ᱠᱟᱱᱟ᱾ ᱤᱧ ᱦᱚᱸ ᱚᱱᱟ ᱜᱟᱯᱟᱞᱢᱟᱨᱟᱣ ᱨᱤᱧ ᱛᱟᱦᱮᱸ ᱠᱟᱱᱟ᱾ ᱟᱨ ᱡᱚᱛᱚ ᱢᱤᱞᱟᱹᱣ ᱠᱟᱛᱮᱫ ᱡᱮᱢᱚᱱ ᱵᱟᱱᱟᱨ ᱯᱟᱦᱴᱟ ᱨᱮᱱ ᱦᱚᱲ ᱠᱚ ᱵᱩᱡᱷᱟᱹᱣ ᱠᱚ, ᱡᱮᱢᱚᱱ ᱡᱚᱛᱚ ᱦᱚᱲ ᱟᱯᱟᱱ ᱟᱹᱯᱤᱱ ᱡᱟᱭᱜᱟ ᱛᱮᱠᱚ ᱥᱮᱱ ᱨᱩᱣᱟᱹᱲ ᱫᱟᱲᱮᱭᱟᱜ, ᱱᱚᱣᱟ ᱨᱮᱭᱟᱜ ᱦᱚᱸ ᱢᱤᱫᱴᱮᱱ ᱚᱞᱨᱮᱰᱤ ᱠᱟᱹᱢᱤ ᱠᱟᱹᱥᱱᱤ ᱞᱟᱦᱟᱜ ᱠᱟᱱᱟ᱾ ᱦᱟᱥᱟ ᱨᱮ ᱡᱟᱦᱟᱸ ᱰᱚᱠᱩᱢᱮᱱᱴ ᱯᱮ ᱮᱢᱟ ᱠᱚ, ᱱᱚᱣᱟ ᱢᱚᱡᱽ ᱠᱟᱛᱷᱟ᱾ ᱢᱮᱱᱠᱷᱟᱱ ᱟᱵᱚ ᱥᱟᱱᱛᱟᱲ ᱟᱹᱛᱩ ᱥᱮ ᱟᱹᱫᱤᱵᱟᱹᱥᱤ ᱟᱹᱛᱩ ᱨᱮ ᱟᱹᱰᱤ ᱜᱟᱱ ᱡᱟᱭᱜᱟ ᱨᱮ ᱚᱱᱠᱟ ᱧᱮᱞ ᱟᱠᱟᱱᱟ, ᱰᱟᱦᱟᱨ ᱠᱚ, ᱦᱚᱨ ᱠᱚ ᱚᱱᱠᱟᱱᱟᱜ ᱩᱱᱱᱚᱭᱚᱱ ᱵᱟᱝ ᱦᱩᱭ ᱠᱟᱱᱟ, ᱚᱱᱟ ᱪᱮᱛᱟᱱ ᱨᱮ ᱪᱮᱫ ᱞᱮᱠᱟᱱᱟᱜ ᱵᱮᱵᱚᱥᱛᱷᱟ ᱛᱮᱦᱮᱧ ᱪᱟᱞᱟᱜ ᱠᱟᱱᱟ? ᱚᱱᱟᱜᱮ ᱯᱨᱚᱢᱳᱫ ᱵᱚᱲᱚ ᱢᱟᱦᱟᱥᱚᱭ ᱢᱮᱱ ᱠᱮᱫᱟ ᱡᱮ ᱱᱚᱣᱟ ᱡᱟᱭᱜᱟ ᱠᱷᱚᱱ ᱰᱮᱯᱩᱴᱤ ᱪᱤᱯ ᱮ ᱛᱟᱦᱮᱸ ᱠᱟᱱᱟ, ᱟᱹᱰᱤ ᱫᱩᱠ ᱨᱮᱭᱟᱜ ᱠᱟᱛᱷᱟ᱾ ᱵᱤᱯᱤᱮᱯᱷ ᱨᱮᱱ ᱮ ᱛᱟᱦᱮᱸ ᱠᱟᱱᱟ, ᱰᱮᱯᱩᱴᱤ ᱪᱤᱯ ᱮ ᱛᱟᱦᱮᱸ ᱠᱟᱱᱟ, ᱢᱮᱱᱠᱷᱟᱱ ᱛᱤᱦᱤᱧ ᱫᱷᱟᱹᱵᱤᱡ ᱢᱟᱱᱮ ᱩᱱᱟᱹᱜ ᱟᱭᱢᱟ ᱰᱟᱦᱟᱨ ᱢᱮᱱᱟᱜᱼᱟ, ᱩᱱᱟᱹᱜ ᱟᱭᱢᱟ ᱡᱟᱭᱜᱟ ᱢᱮᱱᱟᱜᱼᱟ, ᱚᱠᱟᱴᱟᱜ ᱫᱚ ᱟᱹᱰᱤ ᱵᱟᱹᱲᱤᱡ ᱚᱵᱚᱥᱛᱷᱟ ᱨᱮ ᱢᱮᱱᱟᱜᱼᱟ᱾ ᱱᱚᱣᱟ ᱫᱚ ᱟᱹᱰᱤ ᱞᱟᱡᱟᱣ ᱵᱤᱥᱚᱭ ᱠᱟᱱᱟ᱾ ᱱᱚᱣᱟ ᱥᱚᱨᱠᱟᱨ ᱦᱮᱡ ᱛᱟᱭᱱᱚᱢ 2 ᱵᱚᱪᱷᱚᱨ, 2.5 ᱵᱚᱪᱷᱚᱨ ᱦᱩᱭᱱᱟ, 1 ᱵᱚᱪᱷᱚᱨ ᱞᱚᱠᱰᱟᱣᱩᱱ, ᱠᱳᱨᱳᱱᱟ ᱠᱚ ᱠᱟᱨᱚᱱ ᱛᱮ ᱠᱟᱹᱢᱤ ᱵᱟᱝ ᱦᱩᱭ ᱞᱮᱱ ᱠᱷᱟᱱ, ᱱᱚᱣᱟ 1.5 ᱵᱚᱪᱷᱚᱨ ᱨᱮ ᱚᱠᱟᱴᱟᱜ ᱠᱟᱹᱢᱤ ᱮᱦᱚᱵ ᱠᱟᱱ, ᱛᱮᱦᱮᱧ ᱯᱨᱚᱢᱳᱫ ᱵᱚᱲᱚ ᱢᱟᱦᱟᱥᱚᱭ ᱢᱮᱱ ᱠᱮᱫᱟ ᱡᱮ ᱠᱟᱹᱢᱤ ᱱᱚᱣᱟ ᱵᱷᱤᱛᱨᱤ ᱯᱟᱦᱴᱟ ᱥᱮᱱ ᱠᱷᱚᱱ, ᱩᱛᱛᱚᱨ ᱱᱟᱠᱷᱟ ᱥᱮᱱ ᱠᱷᱚᱱ ᱱᱤᱛᱚᱜ ᱰᱮᱵᱷᱞᱚᱯᱢᱮᱱᱴ ᱠᱟᱹᱢᱤ ᱮᱦᱚᱵᱚᱜᱼᱟ ᱟᱨ ᱚᱱᱟ ᱨᱮᱭᱟᱜ ᱠᱟᱹᱢᱤ ᱠᱟᱹᱥᱱᱤ ᱠᱚ ᱩᱥᱟᱹᱨᱟ ᱵᱚᱱ ᱧᱮᱞ ᱛᱤᱭᱳᱜᱟ᱾